5 ᱢᱟᱦᱟ ᱥᱚᱦᱨᱟᱭ ᱢᱮᱱᱟᱜ ᱜᱮᱭᱟ᱾ ᱟᱭᱳ ᱢᱟᱲᱟᱝ ᱢᱟᱲᱟᱝ ᱛᱮ ᱪᱟᱞᱟᱜ ᱠᱟᱱᱟ᱾ ᱟᱭᱳ ᱢᱟ ᱞᱚᱜᱚᱱ ᱞᱚᱜᱚᱱ ᱛᱟᱭᱱᱚᱢ ᱟᱠᱟᱱᱟ᱾ ᱡᱚᱦᱟᱨ ᱥᱟᱱᱟᱢ ᱠᱚᱜᱮ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱤᱧᱟᱹᱜ ᱵᱞᱚᱜ ᱨᱮ᱾ ᱟᱥᱟᱭᱮᱫᱟᱹᱧ ᱟᱵᱚ ᱡᱚᱛᱚ ᱵᱮᱥ ᱟᱨ ᱱᱟᱯᱟᱭ ᱛᱮᱜᱮ ᱢᱮᱱᱟᱜ ᱵᱟᱲᱟ ᱵᱚᱱᱟ ᱟᱨ ᱱᱟᱯᱟᱭ ᱛᱮᱜᱮ ᱵᱚᱱ ᱛᱟᱦᱮᱸ ᱠᱚᱜ ᱢᱟ ᱡᱚᱛᱚ ᱦᱚᱲ᱾ ᱟᱫᱚ ᱛᱤᱦᱤᱧ ᱫᱚ ᱥᱚᱦᱨᱟᱭ ᱠᱟᱱᱟ, ᱤᱧ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱚᱦᱨᱟᱭ᱾ ᱮᱠᱪᱩᱭᱮᱞᱤ ᱥᱚᱦᱨᱟᱭ ᱫᱚ ᱦᱚᱞᱟ ᱠᱷᱚᱡ ᱜᱮ ᱮᱦᱚᱵ ᱟᱠᱟᱱᱟ, ᱛᱤᱦᱤᱧ ᱫᱚ ᱦᱟᱸᱜ ᱢᱟᱱᱮ ᱥᱟᱨᱮᱡ ᱵᱟᱨᱮᱡ ᱢᱮᱱᱟᱜᱼᱟ᱾ ᱟᱫᱚ ᱡᱚᱛᱚ ᱦᱚᱲ ᱜᱮ ᱜᱷᱟᱨᱚᱸᱡᱽ ᱢᱮᱥᱟ, ᱵᱚᱭᱦᱟ ᱢᱤᱥᱨᱟ, ᱟᱭᱳ ᱵᱟᱵᱟ, ᱜᱚᱢᱠᱮ ᱥᱟᱶ ᱱᱤᱭᱟᱹ ᱥᱚᱦᱨᱟᱭ ᱱᱟᱯᱟᱭ ᱛᱮ ᱦᱮᱥᱮᱡ ᱥᱮᱠᱨᱮᱡ ᱠᱩᱥᱤ ᱨᱟᱹᱥᱠᱟᱹ ᱛᱮᱵᱚᱱ ᱢᱟᱱᱟᱣ ᱵᱟᱛᱟᱣ ᱢᱟ ᱟᱵᱚᱣᱟᱜ ᱱᱤᱭᱟᱹ ᱦᱟᱹᱛᱤ ᱞᱮᱠᱟᱱ ᱯᱚᱨᱚᱵᱽ᱾ ᱟᱫᱚ ᱮᱠᱪᱩᱭᱮᱞᱤ ᱦᱚᱞᱟ ᱢᱟ ᱜᱩᱨᱩᱵᱟᱨ ᱛᱟᱦᱮᱸ ᱠᱟᱱᱟ ᱟᱨ ᱚᱱᱠᱟ ᱡᱚᱢ ᱧᱩ ᱠᱚ ᱵᱟᱝ ᱦᱩᱭ ᱠᱟᱱᱟ᱾ ᱟᱫᱚ ᱛᱤᱦᱤᱧ ᱚᱱᱟ ᱠᱚ ᱨᱮᱱᱟᱜ ᱯᱨᱳᱜᱨᱟᱢ ᱢᱮᱱᱟᱜᱼᱟ᱾ ᱟᱨ ᱦᱟᱹᱱᱤ ᱦᱚᱞᱟ ᱠᱷᱚᱱ ᱛᱷᱚᱲᱟ ᱱᱟᱯᱟᱭ ᱵᱟᱭ ᱵᱩᱡᱷᱟᱹᱣ ᱮᱫᱟ, ᱚᱱᱟᱛᱮ ᱦᱚᱞᱟ ᱫᱚ ᱛᱷᱚᱲᱟ ᱵᱤᱡᱤ ᱞᱤᱧ ᱛᱟᱦᱮᱸ ᱠᱟᱱᱟ, ᱵᱞᱚᱜ ᱠᱚ ᱵᱮᱱᱟᱣ ᱵᱟᱝ ᱦᱩᱭ ᱫᱟᱲᱮᱭᱟᱫᱟ᱾ ᱟᱨ ᱯᱮᱲᱟ ᱠᱚᱦᱚᱸ ᱛᱷᱚᱲᱟ ᱱᱮᱣᱛᱟ ᱠᱚ ᱦᱩᱭ ᱵᱟᱲᱟ ᱟᱠᱟᱱᱟ, ᱟᱫᱚ ᱚᱱᱟ ᱞᱟᱹᱜᱤᱫ ᱛᱷᱚᱲᱟ ᱟᱨᱮᱧᱡᱽᱢᱮᱱᱴ ᱦᱚᱸ ᱫᱚᱨᱠᱟᱨ ᱠᱟᱱᱟ, ᱢᱟᱱᱮ ᱥᱚᱦᱨᱟᱭ ᱠᱟᱱᱛᱮ ᱱᱮᱣᱛᱟ ᱵᱟᱲᱟ ᱟᱠᱟᱫ ᱠᱚᱣᱟ᱾ ᱟᱫᱚ ᱠᱟᱛᱷᱟ ᱱᱚᱝᱠᱟᱱ ᱠᱟᱱᱟ, ᱵᱚᱞᱮ ᱠᱚ ᱥᱚᱵ ᱦᱚᱲ ᱠᱚ ᱦᱤᱡᱩᱜ ᱠᱟᱱᱟ ᱥᱮ ᱵᱟᱠᱚ ᱦᱤᱡᱩᱜ ᱠᱟᱱᱟ ᱵᱟᱝ ᱢᱮᱱᱚᱜᱚᱜᱼᱟ, ᱪᱮᱫᱟᱜ ᱠᱤ ᱥᱚᱵ ᱦᱚᱲ ᱜᱮᱠᱚ ᱥᱚᱦᱨᱟᱭᱚᱜ ᱠᱟᱱᱟ, ᱢᱟᱱᱮ ᱱᱤᱡᱮ ᱱᱤᱡᱮ ᱚᱲᱟᱜ ᱨᱮ, ᱩᱱᱠᱩ ᱴᱷᱮᱱ ᱦᱚᱸ ᱯᱮᱲᱟ ᱠᱚ ᱦᱤᱡᱩᱜᱼᱟ᱾ ᱟᱫᱚ ᱟᱨᱮᱧᱡᱽᱢᱮᱱᱴ ᱫᱚ ᱫᱚᱨᱠᱟᱨ ᱠᱟᱱ ᱜᱮᱭᱟ᱾ ᱟᱨ ᱚᱱᱟ ᱞᱟᱹᱜᱤᱫ ᱞᱤᱧ ᱥᱟᱯᱲᱟᱣ ᱟᱠᱟᱱᱟ, ᱥᱮᱛᱟᱜ ᱨᱮ ᱟᱹᱞᱤᱧ ᱜᱮᱞᱤᱧ ᱪᱟᱞᱟᱜ ᱠᱟᱱᱟ᱾ ᱟᱫᱚ ᱫᱮᱞᱟ ᱛᱚᱵᱮ ᱵᱚᱱ ᱥᱮᱱ ᱜᱚᱫ ᱞᱮᱱ ᱜᱮ᱾ ᱟᱨ ᱱᱤᱛᱚᱜ ᱫᱚᱧ ᱛᱤᱭᱟᱹᱜ ᱠᱮᱫᱟ ᱫᱟᱫᱟ ᱵᱚᱭᱦᱟ ᱴᱷᱮᱡ ᱡᱤᱞ ᱠᱤᱨᱤᱧ᱾ ᱟᱫᱚ ᱱᱩᱭ ᱫᱟᱫᱟ ᱵᱚᱭᱦᱟ ᱫᱚᱠᱟᱱ ᱢᱟᱱᱮ ᱥᱩᱨ ᱜᱮᱛᱮ ᱱᱟᱯᱟᱭ ᱞᱚᱜᱚᱱ ᱞᱤᱧ ᱛᱤᱭᱟᱹᱜ ᱠᱮᱫᱟ᱾ ᱟᱨ ᱦᱟᱹᱱᱤ ᱢᱤᱛᱟᱹᱧ ᱠᱟᱱᱟ, "ᱱᱚᱰᱮ ᱠᱷᱚᱡ ᱜᱮ ᱡᱤᱞ ᱟᱹᱜᱩᱭ ᱵᱮᱱ, ᱚᱱᱟ ᱫᱚ ᱟᱹᱰᱤ ᱥᱟᱯᱷᱟ ᱥᱩᱛᱨᱟᱹ ᱵᱟᱭ ᱮᱢᱚᱜᱼᱟ᱾" ᱛᱚᱵᱮ ᱫᱟᱫᱟ, ᱛᱤᱦᱤᱧ ᱫᱚ ᱥᱚᱦᱨᱟᱭ ᱵᱟᱠᱷᱨᱟ ᱪᱮᱫ ᱠᱚ ᱯᱨᱳᱜᱨᱟᱢ ᱢᱮᱱᱟᱜᱼᱟ? ᱦᱳᱭ, ᱪᱮᱫ ᱠᱚ ᱛᱟᱢᱥᱟ ᱠᱚ ᱦᱩᱭᱩᱜᱼᱟ, ᱧᱤᱫᱟᱹ ᱯᱷᱟᱝᱥᱚᱱ ᱢᱮᱱᱟᱜᱼᱟ᱾ ᱧᱤᱫᱟᱹ ᱯᱷᱟᱝᱥᱚᱱ ᱢᱮᱱᱟᱜᱼᱟ ᱛᱤᱦᱤᱧ ᱵᱟᱝ? ᱚ, ᱛᱚᱵᱮ ᱪᱟᱞᱟᱣ ᱦᱩᱭᱩᱜᱼᱟ᱾ ᱦᱳᱭ᱾ ᱟᱫᱚ ᱠᱷᱩᱱᱴᱟᱹᱣ ᱦᱩᱭᱩᱜ ᱨᱮᱭᱟᱜ ᱠᱟᱛᱷᱟ, ᱚᱱᱟ ᱢᱟ ᱨᱩᱣᱟᱹᱜ ᱠᱟᱱᱟ ᱠᱚ ᱥᱮ ᱰᱟᱹᱝᱨᱤ ᱠᱚ᱾ ᱟᱪᱪᱷᱟ, ᱚᱱᱟᱛᱮ ᱠᱷᱩᱱᱴᱟᱹᱣ ᱫᱚ ᱠᱮᱱᱥᱮᱞ ᱟᱠᱟᱫᱟ ᱠᱚ ᱵᱟᱝ? ᱦᱳᱭ, ᱦᱳᱭ, ᱦᱳᱭ᱾ ᱟᱫᱚ ᱚᱲᱟᱜ ᱠᱷᱚᱡ ᱥᱩᱨ ᱜᱮᱛᱮ ᱟᱹᱰᱤ ᱞᱚᱜᱚᱱᱤᱧ ᱛᱤᱭᱟᱹᱜ ᱠᱮᱫᱟ, ᱟᱨ ᱱᱤᱛᱚᱜ ᱱᱤᱭᱟᱹ ᱠᱚ ᱠᱤᱨᱤᱧ ᱠᱟᱛᱮ ᱟᱨᱦᱚᱸ ᱞᱚᱜᱚᱱ ᱤᱥᱤᱱ ᱠᱚ ᱦᱩᱭᱩᱜᱼᱟ᱾ ᱚᱲᱟᱜ ᱤᱧ ᱦᱮᱡ ᱮᱱᱟ ᱟᱨ ᱦᱮᱡ ᱛᱚᱨᱟ ᱞᱚᱜᱚᱱ ᱞᱚᱜᱚᱱ ᱡᱤᱞ ᱩᱛᱩᱧ ᱮᱦᱚᱵ ᱠᱮᱫᱟ, ᱪᱮᱫᱟᱜ ᱜᱮ ᱴᱟᱭᱤᱢ ᱦᱩᱭᱩᱜ ᱠᱟᱱᱟ, ᱢᱟᱱᱮ ᱛᱤᱠᱤᱱᱚᱜ ᱠᱟᱱᱟ, ᱟᱨ ᱟᱭᱳ ᱡᱤᱞᱮ ᱜᱮᱫ ᱨᱩᱣᱟᱹᱲ ᱮᱫᱟ᱾ ᱱᱤᱭᱟᱹ ᱫᱚ ᱠᱚᱥᱟ ᱡᱤᱞ ᱟᱨ ᱱᱤᱭᱟᱹ ᱫᱚ ᱦᱟᱸᱜ ᱤᱧ ᱞᱮᱴᱚᱭᱟ᱾ ᱱᱤᱭᱟᱹᱴᱟᱜ ᱫᱚ ᱢᱟᱱᱮ ᱵᱟᱨᱭᱟ ᱢᱤᱫ ᱫᱷᱚᱢ ᱛᱮᱧ ᱨᱮᱰᱤᱭᱮᱫᱟ᱾ ᱟᱛᱳ ᱯᱮᱲᱟ ᱠᱚ ᱦᱮᱡ ᱟᱠᱟᱱᱟ, ᱟᱫᱚ ᱦᱟᱺᱰᱤ ᱟᱨ ᱞᱮᱴᱚᱧ ᱮᱢ ᱟᱠᱟᱫ ᱠᱚᱣᱟ᱾ ᱱᱤᱛᱚᱜ ᱫᱚᱞᱮ ᱩᱰᱩᱠ ᱮᱱᱟ᱾ ᱪᱮᱫ ᱧᱮᱞ ᱦᱟᱸᱜ ᱢᱟ? ᱰᱷᱚᱵᱚᱞ᱾ ᱰᱷᱚᱵᱚᱞ ᱰᱟᱱᱥ ᱧᱮᱞ ᱞᱮ ᱪᱟᱞᱟᱜ ᱠᱟᱱᱟ᱾ ᱥᱚᱦᱨᱟᱭ ᱵᱟᱠᱷᱨᱟ ᱠᱚ ᱯᱨᱳᱜᱨᱟᱢ ᱟᱠᱟᱫᱟ, ᱛᱮᱦᱮᱧ ᱫᱚ ᱞᱟᱥᱴ ᱠᱟᱱᱟ᱾ ᱞᱟᱥᱴ ᱫᱚ ᱦᱟᱸᱜ ᱵᱟᱝ ᱠᱟᱱᱟ, ᱠᱩᱱᱟᱹᱢᱤ ᱫᱷᱟᱹᱵᱤᱡ ᱚᱱᱠᱟ ᱛᱮ ᱪᱮᱫ ᱦᱟᱸᱜ ᱢᱚᱬᱮ ᱢᱟᱦᱟ ᱠᱚ ᱥᱚᱦᱨᱟᱭᱚᱜᱼᱟ ᱵᱟ? ᱦᱳᱭ, ᱟᱫᱚ ᱢᱚᱬᱮ ᱢᱟᱦᱟ ᱥᱚᱦᱨᱟᱭ ᱢᱮᱱᱟᱜ ᱜᱮᱭᱟ᱾ ᱟᱫᱚ ᱛᱮᱦᱮᱧ ᱫᱚ ᱦᱟᱸᱜ ᱱᱚᱰᱮᱱᱟᱜ ᱞᱟᱥᱴ ᱯᱨᱳᱜᱨᱟᱢ ᱠᱟᱱᱟ᱾ ᱟᱫᱚ ᱟᱭᱳ ᱛᱟᱹᱞᱤᱧ ᱞᱤᱧ ᱥᱟᱯᱲᱟᱣ ᱟᱠᱟᱱᱟ, ᱪᱟᱞᱟᱜ ᱠᱟᱱᱟᱞᱤᱧ᱾ ᱱᱮᱜᱼᱮ ᱜᱮᱞᱤᱧ ᱩᱰᱩᱠ ᱟᱠᱟᱱᱟ, ᱫᱮᱨᱤ ᱟᱠᱟᱱᱟᱞᱤᱧ ᱪᱮᱫ ᱪᱚ᱾ ᱟᱨ ᱤᱧ ᱫᱚ ᱱᱚᱜᱼᱚᱭ ᱱᱚᱝᱠᱟᱧ ᱨᱮᱰᱤ ᱟᱠᱟᱱᱟ᱾ ᱚᱱᱠᱟ ᱢᱟᱱᱮ ᱟᱭᱳ ᱛᱟᱹᱞᱤᱧ ᱢᱤᱫ ᱢᱤᱫ ᱢᱮᱪᱤᱝ ᱢᱮᱪᱤᱝ ᱥᱟᱹᱲᱤ ᱞᱤᱧ ᱵᱟᱸᱫᱮ ᱟᱠᱟᱫᱟ᱾ ᱮᱠᱞᱟ ᱜᱮᱞᱤᱧ ᱪᱟᱞᱟᱜ ᱠᱟᱱᱟ, ᱦᱟᱹᱱᱤ ᱫᱚ ᱵᱟᱭ ᱪᱟᱞᱟᱜ ᱠᱟᱱᱟ, ᱩᱱᱤ ᱫᱚ ᱢᱮᱱᱫᱟ ᱚᱲᱟᱜ ᱤᱧ ᱦᱚᱨᱦᱚᱭ ᱛᱟᱵᱚᱱᱟ᱾ ᱟᱫᱚ ᱪᱟᱞᱟᱜ ᱠᱟᱱᱟᱞᱤᱧ᱾ ᱫᱮᱞᱟ ᱢᱟ, ᱞᱚᱜᱚᱱ ᱞᱚᱜᱚᱱ, ᱛᱟᱭᱱᱚᱢᱚᱜ ᱠᱟᱱᱟ᱾ ᱦᱳᱭ, ᱟᱭᱳ ᱢᱟᱲᱟᱝ ᱢᱟᱲᱟᱝ ᱛᱮ ᱪᱟᱞᱟᱜ ᱠᱟᱱᱟ᱾ ᱟᱭᱳ ᱦᱚᱸ ᱥᱟᱹᱲᱤ ᱵᱟᱸᱫᱮ ᱟᱠᱟᱫᱟ, ᱵᱟᱦᱟ ᱥᱟᱹᱲᱤ᱾ ᱥᱮᱴᱮᱨ ᱦᱩᱭᱱᱟ, ᱛᱤᱭᱟᱹᱜ ᱠᱮᱫᱟᱞᱮ ᱦᱟᱸᱜ ᱵᱷᱤᱛᱨᱤ᱾ ᱱᱤᱭᱟᱹ ᱵᱷᱤᱛᱨᱤ ᱨᱮ ᱢᱮᱱᱟᱜᱼᱟ ᱯᱨᱳᱜᱨᱟᱢ ᱫᱚ᱾ ᱟᱹᱰᱤ ᱜᱟᱱ ᱡᱚᱢᱟᱜ ᱠᱚᱠᱚ ᱟᱹᱜᱩ ᱟᱠᱟᱫᱟ, ᱪᱟᱴ ᱠᱚ, ᱥᱴᱚᱞ ᱠᱚᱠᱚ ᱵᱮᱱᱟᱣ ᱧᱚᱜ ᱟᱠᱟᱫᱟ᱾ ᱟᱨ ᱱᱚᱰᱮ ᱫᱚ ᱦᱚᱨ ᱠᱟᱱᱟ ᱱᱚᱰᱮ ᱫᱚ᱾ ᱠᱚ ᱢᱮᱱᱟᱜᱼᱟ, ᱠᱤᱪᱷᱩ ᱠᱤᱪᱷᱩ ᱡᱚᱢ ᱧᱩ ᱠᱚ ᱟᱹᱜᱩ ᱟᱠᱟᱫᱟ᱾ ᱱᱚᱰᱮ ᱠᱷᱚᱡ ᱫᱚ ᱢᱮᱞᱳᱰᱤ ᱨᱮᱱᱟᱜ ᱜᱮᱴ ᱠᱟᱱᱟ, ᱵᱟᱴ ᱢᱮᱞᱳᱰᱤ ᱫᱚ ᱱᱤᱛᱚᱜ ᱫᱚ ᱵᱟᱝ ᱞᱟᱜᱟᱜᱼᱟ, ᱛᱟᱭᱱᱚᱢ ᱧᱚᱜ᱾ ᱠᱤᱥᱢᱤᱛᱟ ᱛᱟᱠᱚ᱾ ᱱᱤᱛᱚᱜ ᱫᱚ ᱨᱩᱣᱟᱹᱲ ᱦᱩᱭᱱᱟ, ᱢᱟᱱᱮ ᱢᱮᱠᱥᱤᱢᱟᱢ ᱦᱚᱲ ᱱᱤᱛᱚᱜ ᱜᱮᱠᱚ ᱨᱩᱣᱟᱹᱲ ᱠᱟᱱᱟ, ᱪᱮᱫᱟᱜ ᱠᱮ ᱢᱮᱞᱳᱰᱤ ᱨᱮᱱᱟᱜ ᱫᱚ ᱴᱟᱭᱤᱢ ᱢᱮᱱᱟᱜ ᱜᱮᱭᱟ᱾ ᱡᱚᱢ ᱵᱟᱲᱟ ᱠᱟᱛᱮ ᱟᱨ ᱢᱤᱫ ᱫᱷᱚᱢ ᱢᱮᱞᱳᱰᱤ ᱧᱮᱞ ᱞᱟᱹᱜᱤᱫ ᱫᱚ ᱦᱤᱡᱩᱜᱼᱟ᱾ ᱟᱨ ᱚᱱᱟ ᱨᱮᱱᱟᱜ ᱫᱚ ᱴᱤᱠᱤᱴ ᱢᱮᱱᱟᱜᱼᱟ, ᱢᱟᱱᱮ ᱡᱟᱦᱟᱸᱭ ᱥᱟᱢᱱᱮ ᱠᱚ ᱫᱩᱲᱩᱵᱼᱟ ᱩᱱᱠᱩᱣᱟᱜ ᱫᱚ ᱰᱷᱮᱨ ᱴᱤᱠᱤᱴ, ᱛᱟᱞᱟ ᱨᱮᱱᱟᱜ ᱚᱱᱟ ᱠᱷᱚᱡ ᱠᱚᱢ, ᱟᱨ ᱛᱟᱭᱱᱚᱢ ᱩᱛᱟᱹᱨ ᱨᱮᱱᱟᱜ ᱫᱚ ᱢᱟᱱᱮ ᱡᱟᱹᱯᱤᱫ ᱡᱟᱹᱯᱤᱫ ᱛᱮ ᱧᱮᱞ ᱦᱩᱭᱩᱜᱼᱟ, ᱚᱱᱟ ᱫᱚ ᱥᱟᱥᱛᱟ ᱫᱷᱟᱨᱟ ᱯᱟᱲᱟᱜᱼᱟ, ᱠᱚᱢ ᱧᱚᱜ᱾ ᱦᱳᱭ, ᱟᱫᱚ ᱟᱹᱞᱤᱧ ᱵᱟᱨ ᱦᱚᱲ ᱞᱤᱧ ᱦᱮᱡ ᱟᱠᱟᱱ ᱛᱮ ᱞᱚᱜᱚᱱ ᱪᱟᱞᱟᱣ ᱦᱩᱭᱩᱜ ᱠᱟᱱᱟ, ᱪᱮᱫᱟᱜ ᱠᱤ ᱦᱟᱹᱱᱤ ᱚᱲᱟᱜ ᱨᱮ ᱮᱠᱞᱟ ᱢᱮᱱᱟᱭᱟ, ᱟᱨ ᱤᱱᱟᱹ ᱯᱚᱨᱮ ᱨᱮ ᱨᱚᱥᱳᱭ ᱦᱚᱸ ᱦᱩᱭᱩᱜᱼᱟ, ᱟᱨ ᱯᱮᱲᱟ ᱠᱚᱠᱚ ᱦᱤᱡᱩᱜᱼᱟ᱾ ᱟᱨ ᱢᱤᱫᱴᱮᱡ ᱠᱟᱛᱷᱟ ᱠᱟᱱᱟ ᱡᱮ ᱦᱟᱹᱱᱤ ᱡᱚᱨᱚ ᱢᱮᱱᱟᱜ ᱛᱮ ᱨᱩᱣᱟᱹ ᱤᱫᱤ ᱠᱟᱱᱟ, ᱚᱱᱟ ᱤᱭᱟᱹᱛᱮ ᱟᱨᱦᱚᱸ ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱚᱲᱟᱜ ᱥᱮᱴᱮᱨ ᱠᱟᱛᱮ ᱵᱚᱱ ᱧᱟᱯᱟᱢᱟ᱾ ᱢᱟᱨᱟᱝ ᱫᱟᱫᱟ ᱛᱟᱠᱚ ᱠᱚ ᱦᱮᱡ ᱟᱠᱟᱱᱟ ᱯᱮᱲᱟ᱾ ᱟᱫᱚ ᱱᱤᱛᱚᱜ ᱞᱚᱴᱟ ᱫᱟᱜ ᱞᱤᱧ ᱩᱰᱩᱠ ᱟᱠᱚ ᱠᱟᱱᱟ᱾ ᱫᱟᱠᱟ ᱠᱚᱠᱚ ᱡᱚᱢ ᱵᱟᱲᱟ ᱠᱮᱫᱟ ᱵᱷᱟᱭ ᱛᱟᱠᱚ, ᱟᱫᱚ ᱱᱤᱛᱚᱜ ᱫᱚᱠᱚ ᱪᱟᱞᱟᱜ ᱠᱟᱱᱟ᱾ ᱡᱚᱢ ᱠᱚ ᱦᱩᱭ ᱵᱟᱲᱟᱭᱮᱱᱟ ᱟᱨ ᱵᱷᱟᱭ ᱛᱟᱠᱚ ᱠᱚᱠᱚ ᱥᱮᱱ ᱮᱱᱟ᱾ ᱥᱚᱵ ᱦᱚᱲ ᱞᱮ ᱱᱤᱛᱚᱜ ᱞᱮ ᱡᱚᱢ ᱠᱮᱫᱟ ᱟᱨ ᱢᱮᱫ ᱨᱮ ᱫᱩᱫᱽᱲᱩᱢ ᱦᱚᱸ ᱱᱤᱛᱚᱜ ᱢᱟᱱᱮ ᱴᱷᱤᱠᱟᱹᱜ ᱠᱟᱱᱟ ᱡᱮ ᱵᱚᱞᱮ ᱱᱤᱛᱚᱜ ᱫᱚ ᱫᱩᱫᱽᱲᱩᱢ ᱤᱫᱤᱧ ᱠᱟᱱᱟ᱾ ᱟᱫᱚ ᱛᱚᱵᱮ ᱱᱤᱭᱟᱹ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱚᱱᱠᱟ ᱜᱮ ᱟᱨᱦᱚᱸ ᱵᱚᱱ ᱧᱟᱯᱟᱢᱟ ᱱᱟᱣᱟ ᱵᱞᱚᱜ ᱨᱮ, ᱱᱟᱣᱟ ᱵᱷᱤᱰᱤᱭᱳ ᱨᱮ᱾ ᱟᱫᱚ ᱛᱟᱵ ᱛᱟᱠ ᱠᱮ ᱞᱤᱭᱮ ᱜᱩᱰ ᱱᱟᱭᱤᱴ, ᱥᱣᱤᱴ ᱰᱨᱤᱢ᱾ ᱟᱨᱦᱚᱸ ᱧᱟᱯᱟᱢ ᱵᱚᱱ ᱱᱟᱣᱟ ᱵᱞᱚᱜ ᱨᱮ᱾ ᱴᱟᱴᱟ᱾